ᱪᱟᱢᱯᱟᱜᱟᱲ᱾ ᱚᱱᱚᱞᱤᱭᱟᱹ ᱢᱟᱱᱚᱛᱟᱱ ᱜᱳᱨᱟᱪᱟᱸᱫᱽ ᱴᱩᱰᱩ᱾ ᱪᱟᱹᱭ ᱪᱟᱢᱯᱟ ᱱᱚᱞᱮᱦᱟᱱ ᱜᱟᱲ, ᱢᱚᱬᱮ ᱱᱟᱹᱭ ᱛᱮ ᱯᱟᱴᱟᱜ ᱠᱟᱱᱟ ᱦᱳ, ᱡᱚ ᱡᱚᱯᱟᱛᱤᱧ ᱱᱟᱥᱮᱡ ᱛᱟᱥᱮᱡ, ᱛᱚᱣᱟ ᱫᱟᱦᱮ ᱪᱮᱦᱮᱞ ᱵᱚᱦᱮᱞ, ᱪᱟᱢᱯᱟ ᱜᱟᱲ ᱛᱤᱧ ᱱᱤᱨᱟᱹᱭ ᱱᱩᱢᱩᱞ ᱨᱮ᱾ ᱪᱟᱹᱭ ᱪᱟᱢᱯᱟ ᱫᱷᱤᱨᱤ ᱫᱚᱝᱜᱚᱞ, ᱥᱩᱞᱩᱠ ᱡᱷᱟᱨᱱᱟ ᱵᱷᱩᱢᱵᱩᱠᱚᱜ ᱠᱟᱱ ᱦᱳ, ᱠᱤᱥᱠᱩ ᱨᱟᱯᱟᱡᱽ ᱯᱚᱨᱡᱟ ᱱᱟᱯᱟᱛ, ᱯᱚᱨᱡᱟ ᱵᱷᱟᱹᱞᱟᱹᱭ ᱵᱩᱨᱩ ᱫᱟᱱ ᱛᱟᱭ, ᱫᱩᱞᱟᱹᱲ ᱛᱟᱭ ᱫᱚ ᱛᱚᱦᱚᱧ ᱦᱤᱲᱤᱧ ᱞᱮ᱾ ᱪᱟᱹᱭ ᱪᱟᱢᱯᱟ ᱨᱟᱥᱤ ᱵᱟᱥᱛᱤ, ᱪᱮᱬᱮ ᱥᱮᱨᱮᱧ ᱥᱚᱦᱟᱝ ᱥᱮᱨᱮᱧ ᱦᱳ, ᱫᱟᱬᱟ ᱨᱟᱠᱟᱵ ᱫᱟᱬᱟ ᱱᱟᱲᱜᱚ, ᱜᱚᱞ ᱛᱤᱨᱭᱳ ᱥᱩᱭᱩᱲ ᱦᱩᱫᱩᱲ, ᱪᱟᱢᱯᱟᱹᱧ ᱱᱚᱲᱦᱮ ᱥᱮᱨᱢᱟ ᱴᱩᱸᱜᱟᱹᱣ ᱜᱮ᱾ ᱪᱟᱹᱭ ᱪᱟᱢᱯᱟ ᱥᱩᱞᱩᱠ ᱱᱤᱨᱟᱹᱭ, ᱪᱟᱹᱨᱤᱭᱟᱹ ᱠᱚᱬᱮ ᱰᱟᱵᱟᱣ ᱞᱮᱫᱟ ᱦᱳ, ᱵᱟᱦᱟ ᱥᱚᱦᱨᱟᱭ ᱡᱩᱜᱮ ᱯᱚᱨᱵᱟᱥ, ᱯᱚᱨᱚᱵᱽ ᱨᱮ ᱪᱚᱝ ᱱᱤᱨᱟᱹᱭ ᱥᱚᱝᱜᱟᱲ, ᱪᱟᱢᱯᱟ ᱦᱚᱲ ᱫᱚ ᱥᱟᱹᱫᱟᱹᱭ ᱥᱟᱯᱷᱟ ᱜᱮ᱾ ᱪᱟᱹᱭ ᱪᱟᱢᱯᱟ ᱦᱤᱨᱞᱟᱹ ᱦᱚᱵᱚᱨ, ᱪᱷᱚᱞᱛᱮ ᱞᱮᱠᱟ ᱯᱟᱨᱚᱢᱮᱱᱟ ᱦᱟᱭ, ᱥᱮᱫᱟᱭ ᱥᱟᱹᱫᱷᱤᱱ ᱱᱩᱭᱦᱟᱹᱨᱮᱫ ᱛᱤᱧ, ᱦᱮᱸᱡᱮᱫ ᱦᱮᱸᱡᱮᱫ ᱜᱳᱞᱟᱢ ᱫᱚᱥᱟᱨᱮ, ᱦᱚᱲ ᱦᱚᱯᱚᱱᱤᱧ ᱡᱟᱞᱮ ᱛᱷᱟᱞᱮᱭᱮᱱ᱾ ᱞᱟᱣᱴᱟ ᱞᱮᱠᱟ ᱵᱟᱹᱭᱨᱤ ᱯᱩᱦᱩ, ᱞᱟᱞᱮ ᱠᱮᱫ ᱠᱚ ᱱᱚᱞᱮᱦᱟᱱ ᱪᱟᱢᱯᱟ ᱫᱚ, ᱠᱷᱟᱸᱠᱚ ᱯᱚᱰᱟ ᱦᱟᱰᱨᱟᱵ ᱵᱟᱹᱭᱨᱤ, ᱡᱳᱨ ᱟᱛᱮ ᱠᱚ ᱦᱟᱢᱮᱴ ᱠᱮᱫ ᱛᱮ, ᱵᱤᱰᱨᱟᱹᱣ ᱮᱱᱟ ᱵᱚ ᱥᱚᱱᱟ ᱪᱟᱢᱯᱟ ᱜᱟᱲ ᱠᱷᱚᱱ᱾ ᱫᱮᱱ ᱛᱤᱧ ᱜᱚ ᱱᱩᱨᱢᱟᱹᱞ ᱯᱟᱹᱭᱜᱟᱹᱱ, ᱪᱟᱞᱟᱹᱧ ᱢᱮ ᱜᱚ ᱫᱩᱫᱷᱟᱹᱨ ᱛᱟᱲᱣᱟᱲᱮ, ᱥᱤᱸᱜᱟᱹ ᱥᱟᱠᱣᱟ ᱜᱩᱦᱩᱨᱤᱭᱟᱹ᱾ ᱯᱟᱹᱭᱠᱟᱹᱱ ᱯᱷᱟᱹᱫ ᱠᱚ ᱨᱩᱜᱽᱫᱟᱹᱭ ᱚᱛᱮ, ᱫᱮᱞᱟ ᱫᱚᱠᱷᱚᱞ ᱥᱚᱱᱟ ᱪᱟᱢᱯᱟ ᱜᱟᱲ᱾ ᱤᱥᱤ 6 ᱡᱟᱱᱩᱣᱟᱨᱤ᱾ ᱚᱱᱚᱞᱤᱭᱟᱹ ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ᱾ ᱥᱮᱴᱮᱨ ᱟᱠᱟᱱ ᱤᱥᱤ 6 ᱡᱟᱱᱩᱣᱟᱨᱤ, ᱫᱤᱥᱚᱢ ᱨᱮᱫᱚ ᱧᱮᱞ ᱢᱮᱥᱮ ᱦᱳ, ᱛᱮᱦᱮᱧ ᱫᱤᱱᱟᱜ ᱛᱟᱠ ᱛᱚᱨᱚᱢ, ᱟᱯᱟᱱ ᱫᱟᱲᱮ ᱦᱚᱲ ᱠᱚ ᱢᱮᱱᱮᱫ ᱚᱛᱮ ᱵᱚᱱᱫᱮ ᱢᱟᱛᱚᱨᱚᱢ᱾ ᱥᱟᱹᱜᱩᱱ ᱟᱱᱟᱜ ᱥᱟᱠᱣᱟ ᱥᱟᱰᱮ, ᱦᱟᱱᱛᱮ ᱱᱟᱛᱮ ᱜᱷᱟᱹᱲᱤ ᱜᱷᱟᱹᱲᱤ, ᱵᱚᱱᱫᱮ ᱢᱟᱛᱚᱨᱚᱢᱤᱧ ᱢᱮᱱᱟ ᱚᱰᱚᱠ ᱠᱟᱛᱮᱫ ᱤᱧ ᱯᱟᱹᱨᱤ ᱤᱥᱤ 6 ᱡᱟᱱᱩᱣᱟᱨᱤ᱾ ᱛᱤᱨᱮ ᱛᱟᱠᱚ ᱫᱤᱥᱚᱢ ᱡᱷᱟᱱᱰᱤ ᱦᱤᱯᱤᱲ ᱦᱤᱯᱤᱲ ᱯᱮ ᱨᱚᱝᱟᱜ ᱫᱤᱥᱚᱢ ᱥᱮᱨᱮᱧ ᱨᱮᱭᱟᱜ ᱥᱚᱱᱚᱛ ᱥᱮᱨᱢᱟ ᱥᱟᱲᱮᱨ ᱟᱲᱟᱝ ᱨᱟᱣᱟᱜ᱾ ᱪᱟᱵᱟ ᱩᱛᱟᱹᱨ ᱟᱠᱟᱱ ᱛᱮᱦᱮᱧ ᱛᱟᱯᱟᱢ ᱜᱚᱯᱚᱡ ᱠᱷᱟᱹᱯᱟᱹᱨᱤ, ᱫᱤᱥᱚᱢ ᱛᱟᱵᱚᱱ ᱵᱩᱡᱷᱟᱹᱜ ᱠᱟᱱᱟ ᱥᱮᱨᱢᱟ ᱯᱩᱨᱤ ᱵᱟᱨᱟᱵᱟᱨᱤ᱾ ᱤᱥᱤ 6 ᱡᱟᱱᱩᱣᱟᱨᱤ᱾ ᱵᱟᱦᱟ ᱥᱟᱠᱟᱢ ᱦᱤᱥᱤᱨ ᱛᱮᱠᱚ ᱥᱟᱡᱟᱣ ᱟᱠᱟᱫ ᱱᱟᱜᱟᱨᱟᱦᱟ, ᱛᱤᱱᱟᱹᱜ ᱱᱟᱯᱟᱭ ᱟᱹᱛᱩ ᱫᱤᱥᱚᱢ ᱧᱮᱞᱚᱜ ᱠᱟᱱᱟ, ᱟᱦᱟᱦᱟ᱾ ᱦᱤᱲᱤᱧ ᱩᱛᱟᱹᱨ ᱟᱠᱟᱱ ᱛᱮᱦᱮᱧ ᱫᱷᱚᱱ ᱫᱩᱨᱤᱵᱽ ᱟᱨ ᱛᱟᱹᱨᱤ, ᱛᱮᱦᱮᱧ ᱫᱚᱠᱚ ᱵᱷᱮᱭᱟᱱ ᱟᱠᱟᱱ ᱨᱮᱸᱜᱮᱡ ᱠᱤᱥᱟᱹᱲ ᱵᱮᱯᱟᱨᱤ᱾ ᱤᱥᱤ 6 ᱡᱟᱱᱩᱣᱟᱨᱤ᱾ ᱛᱮᱦᱮᱧ ᱫᱤᱱᱟᱜ ᱨᱟᱹᱥᱠᱟᱹ ᱛᱤᱱᱟᱹᱜ, ᱠᱩᱥᱵᱤ ᱵᱟᱦᱟ ᱦᱟᱹᱸᱥ ᱜᱮ ᱦᱤᱞᱟᱹᱜ, ᱜᱟᱰᱟ ᱠᱚᱨᱮᱱ ᱦᱟᱹᱠᱩ ᱠᱚᱦᱚᱸ ᱨᱟᱹᱥᱠᱟᱹ ᱛᱮᱠᱚ ᱪᱷᱤᱞᱵᱤᱞᱟᱹᱜ᱾ ᱤᱧ ᱜᱮ ᱜᱚᱥᱚᱧ ᱛᱟᱦᱮᱸᱭᱮᱱᱟ ᱛᱮᱦᱮᱧ ᱦᱤᱞᱳᱜ, ᱦᱮᱸ ᱥᱟᱹᱨᱤ, ᱛᱤᱱᱟᱹᱜ ᱟᱫᱚᱧ ᱨᱟᱹᱥᱠᱟᱹ ᱡᱚᱝᱟ, ᱤᱧ ᱫᱚ ᱟᱹᱰᱤ ᱱᱟᱪᱟᱨᱤ᱾ ᱤᱥᱤ 6 ᱡᱟᱱᱩᱣᱟᱨᱤ᱾ ᱞᱟᱹᱭᱮᱫ ᱠᱟᱹᱱᱟᱹᱧ ᱛᱮᱦᱮᱧ ᱪᱮᱫᱟᱜ ᱫᱟᱨᱟᱢᱚᱜᱼᱟ ᱡᱩᱫᱟᱹᱛᱮ? ᱛᱮᱦᱮᱧ ᱪᱮᱫᱟᱜ ᱵᱷᱟᱨᱚᱛ ᱫᱤᱥᱚᱢ ᱦᱚᱲ ᱠᱚ ᱵᱩᱞᱮᱱ ᱨᱟᱹᱥᱠᱟᱹᱛᱮ? ᱛᱮᱦᱮᱧ ᱦᱤᱞᱳᱜ ᱧᱟᱢ ᱟᱠᱟᱱ ᱱᱚᱣᱟ ᱵᱷᱟᱜᱮ ᱟᱹᱱ ᱟᱹᱨᱤ, ᱥᱟᱱᱟᱢ ᱦᱚᱲᱟᱜ ᱨᱟᱡᱚᱜ ᱨᱮᱭᱟᱜ ᱛᱟᱦᱮᱱ ᱛᱟᱵᱚ ᱟᱹᱭᱫᱟᱹᱨᱤ᱾ ᱤᱥᱤ 6 ᱡᱟᱱᱩᱣᱟᱨᱤ᱾ ᱨᱟᱹᱥᱠᱟᱹ ᱨᱮᱭᱟᱜ ᱯᱷᱮᱰᱟᱛ ᱚᱠᱚᱭ? ᱫᱤᱥᱟᱹᱭ ᱡᱚᱠᱷᱟᱱ ᱠᱷᱚᱫᱮᱨ ᱠᱷᱚᱫ, ᱜᱟᱱᱫᱷᱤ, ᱥᱩᱵᱷᱟᱥ, ᱱᱮᱦᱨᱩᱡᱤᱭᱟᱜ ᱧᱩᱛᱩᱢ ᱜᱮᱪᱚ ᱫᱤᱥᱟᱹ ᱜᱚᱫᱚᱜ᱾ ᱨᱟᱡᱮᱱᱫᱨᱚ ᱟᱨ ᱯᱮᱴᱮᱞ ᱦᱚᱸᱛᱚ ᱫᱤᱥᱟᱹᱜ ᱠᱟᱱᱟ ᱠᱤᱱ ᱥᱟᱹᱨᱤ᱾ ᱨᱟᱹᱥᱠᱟᱹ ᱨᱮᱭᱟᱜ ᱠᱟᱛᱷᱟ ᱠᱟᱱᱟ, ᱨᱟᱡᱮᱱᱫᱨᱚ ᱛᱟᱵᱚᱱ ᱵᱤᱦᱟᱨᱤ᱾ ᱤᱥᱤ 6 ᱡᱟᱱᱩᱣᱟᱨᱤ᱾ ᱟᱵᱚ ᱛᱤᱨᱮ ᱯᱟᱲᱟᱣ ᱟᱠᱟᱱ ᱫᱤᱥᱚᱢ ᱥᱟᱹᱫᱷᱤᱱ ᱫᱚᱦᱚ ᱠᱟᱜ, ᱡᱷᱟᱱᱰᱟ ᱫᱮᱵᱚ ᱩᱨᱤᱡ ᱛᱟᱵᱚ ᱥᱟᱹᱨᱤ ᱩᱛᱟᱹᱨ ᱟᱹᱭᱫᱟᱹᱨᱤ᱾ ᱫᱤᱥᱚᱢ ᱱᱟᱭᱩ ᱫᱩᱞᱟᱹᱲ ᱦᱚᱯᱚᱱ ᱦᱳᱭᱳᱜ ᱫᱮᱵᱚ ᱟᱹᱨᱤᱜᱩᱨᱤ, ᱥᱮᱴᱮᱨ ᱟᱠᱟᱱ ᱤᱥᱤ 6 ᱡᱟᱱᱩᱣᱟᱨᱤ᱾